ᱯᱟᱹᱦᱤᱞ ᱨᱮ ᱥᱟᱱᱟᱢ ᱠᱚ ᱤᱧ ᱥᱮᱫ ᱠᱷᱚᱱ ᱟᱹᱰᱤ ᱟᱭᱢᱟ ᱟᱭᱢᱟ ᱜᱩᱱᱢᱟᱱ ᱡᱚᱦᱟᱨ ᱤᱧ ᱮᱢᱟᱯᱮ ᱠᱟᱱᱟ, ᱡᱚᱛᱚ ᱤᱧ ᱨᱮᱱ ᱥᱟᱵᱥᱠᱨᱟᱭᱵᱟᱨ ᱟᱨ ᱵᱷᱤᱣᱟᱨᱥ ᱠᱚ᱾ ᱛᱤᱦᱤᱧ ᱛᱷᱟᱢᱵᱱᱮᱞ ᱧᱮᱞ ᱨᱮᱜᱮ ᱯᱮ ᱵᱩᱡᱷᱟᱹᱣ ᱠᱮᱫᱟ ᱛᱤᱦᱤᱧᱟᱜ ᱵᱷᱤᱰᱤᱭᱳ ᱨᱮᱭᱟᱜ ᱟᱥᱚᱞ ᱢᱚᱛᱞᱚᱵ ᱛᱮᱫ ᱪᱮᱫ ᱠᱟᱱᱟ, ᱡᱚᱥ ᱛᱮᱫ ᱪᱮᱫ ᱠᱟᱱᱟ᱾ ᱟᱫᱚ ᱞᱟᱹᱭ ᱟᱵᱚᱱᱟᱹᱧ, ᱦᱳᱢ ᱥᱴᱩᱰᱤᱭᱳ ᱥᱮᱴᱟᱯ ᱚᱠᱚᱭ ᱠᱚᱯᱮ ᱦᱩᱫᱤᱥ ᱡᱚᱝ ᱠᱟᱱᱟ ᱡᱮ ᱚᱲᱟᱜ ᱨᱮ ᱢᱤᱫᱴᱮᱱ ᱥᱮᱨᱮᱧ ᱨᱮᱠᱚᱨᱰᱤᱝ ᱥᱴᱩᱰᱤᱭᱳ ᱵᱮᱱᱟᱣ ᱞᱟᱹᱜᱤᱫ, ᱦᱚᱭᱛᱳ ᱚᱱᱠᱟᱱ ᱯᱨᱚ ᱞᱮᱵᱮᱞ ᱨᱮᱭᱟᱜ ᱥᱴᱩᱰᱤᱭᱳ ᱨᱮ ᱪᱟᱞᱟᱣ ᱠᱟᱛᱮ ᱥᱮᱨᱮᱧ ᱚᱱᱠᱟ ᱫᱟᱲᱮ ᱠᱚ ᱵᱟᱹᱱᱩᱜᱼᱟ᱾ ᱱᱤᱭᱟᱹ ᱞᱚᱠᱰᱟᱣᱩᱱ ᱨᱮ ᱡᱚᱛᱚ ᱜᱮ ᱵᱟᱲᱦᱟᱣ ᱟᱠᱟᱱᱟ ᱫᱟᱢ ᱠᱚ, ᱚᱱᱟᱛᱮ ᱦᱚᱭᱛᱳ ᱚᱲᱟᱜ ᱨᱮ ᱵᱮᱱᱟᱣ ᱨᱮᱭᱟᱜ ᱯᱮ ᱦᱩᱫᱤᱥ ᱵᱟᱲᱟᱜ ᱠᱟᱱᱟ᱾ ᱛᱚᱵᱮ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱵᱤᱥᱮᱥ ᱠᱟᱭᱛᱮ᱾ ᱟᱫᱚ ᱡᱟᱦᱟᱸᱭ ᱡᱩᱫᱤ ᱚᱱᱠᱟᱱᱟᱜ ᱦᱩᱫᱤᱥ ᱡᱚᱝᱟᱜ ᱠᱚ ᱵᱟᱹᱱᱩᱜ ᱠᱷᱟᱡ, ᱱᱚᱣᱟ ᱨᱮ ᱤᱱᱴᱟᱨᱮᱥᱴ ᱵᱟᱹᱱᱩᱜ ᱠᱷᱟᱡ, ᱱᱚᱣᱟ ᱵᱷᱤᱰᱤᱭᱳ ᱥᱠᱤᱯ ᱠᱟᱛᱮ ᱯᱮ ᱪᱟᱞᱟᱣ ᱫᱟᱲᱮᱭᱟᱜᱼᱟ᱾ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱦᱳᱢ ᱥᱴᱩᱰᱤᱭᱳ ᱥᱮᱴᱟᱯ ᱨᱮ ᱪᱮᱫ ᱪᱮᱫ ᱠᱚ ᱡᱟᱹᱨᱩᱲᱟ, ᱛᱤᱱᱟᱹᱜ ᱜᱟᱱ ᱫᱟᱢ ᱯᱟᱲᱟᱜᱼᱟ, ᱡᱚᱛᱚ ᱰᱤᱴᱮᱞᱥ ᱱᱚᱣᱟ ᱵᱷᱤᱰᱤᱭᱳ ᱨᱮᱧ ᱞᱟᱹᱭ ᱛᱟᱵᱚᱱᱟ᱾ ᱟᱫᱚ ᱚᱱᱟᱛᱮ ᱱᱮᱦᱚᱨᱤᱧ ᱥᱟᱢᱟᱝᱟ, ᱡᱮᱢᱚᱱ ᱱᱚᱣᱟ ᱵᱷᱤᱰᱤᱭᱳ ᱢᱩᱪᱟᱹᱫ ᱦᱟᱹᱵᱤᱡ ᱯᱮ ᱧᱮᱞ ᱛᱟᱵᱚᱱ᱾ ᱵᱟᱵᱚᱱ ᱵᱤᱞᱚᱢᱟ, ᱫᱮᱞᱟ ᱵᱚᱱ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱯᱟᱹᱦᱤᱞ ᱨᱮ 1 ᱱᱚᱢᱵᱚᱨ ᱡᱤᱱᱤᱥ ᱟᱵᱚ ᱡᱟᱹᱨᱩᱲ ᱵᱚᱱᱟ, ᱚᱱᱟ ᱫᱚ ᱦᱩᱭᱱᱟ ᱢᱤᱫᱴᱮᱱ ᱠᱚᱢᱯᱤᱭᱩᱴᱟᱨ ᱵᱟᱝᱠᱷᱟᱱ ᱫᱚ ᱞᱮᱯᱴᱚᱯ᱾ ᱡᱮᱞᱮᱠᱟ ᱱᱚᱣᱟ ᱞᱮᱯᱴᱚᱯ ᱤᱧᱟᱹᱜ ᱫᱚ ᱢᱮᱱᱟᱜ ᱛᱤᱧᱟᱹ, ᱤᱧᱟᱹᱜ ᱫᱚ ᱠᱤᱨᱤᱧ ᱨᱮᱭᱟᱜ ᱡᱟᱹᱨᱩᱲ ᱵᱟᱹᱱᱩᱜᱼᱟ᱾ ᱡᱟᱦᱟᱸᱭᱟᱜ ᱡᱩᱫᱤ ᱞᱮᱯᱴᱚᱯ ᱢᱮᱱᱟᱜ ᱠᱷᱟᱱ ᱢᱟ ᱟᱹᱰᱤ ᱵᱮᱥ ᱠᱟᱛᱷᱟ, ᱟᱨ ᱵᱟᱹᱱᱩᱜ ᱠᱷᱟᱱ ᱱᱚᱣᱟ ᱞᱮᱯᱴᱚᱯ ᱠᱤᱨᱤᱧ ᱨᱮᱭᱟᱜ ᱵᱮᱵᱚᱥᱛᱷᱟᱭ ᱛᱟᱵᱚᱱ ᱯᱮ᱾ 1 ᱱᱚᱢᱵᱚᱨ ᱠᱟᱛᱷᱟ, ᱞᱮᱯᱴᱚᱯ ᱟᱵᱚ ᱚᱲᱟᱜ ᱨᱮ ᱡᱟᱹᱨᱩᱲ ᱵᱚᱱᱟ ᱦᱳᱢ ᱥᱴᱩᱰᱤᱭᱳ ᱛᱮᱭᱟᱨ ᱞᱟᱹᱜᱤᱫ ᱛᱮ᱾ ᱱᱚᱣᱟ ᱞᱮᱯᱴᱚᱯ ᱦᱚᱸ ᱢᱤᱱᱤᱢᱟᱢ 4 GB RAM ᱫᱚ ᱦᱩᱭᱩᱜ ᱡᱟᱹᱨᱩᱲᱟ, ᱟᱨ i3 7 generation, 8 generation, ᱡᱟᱦᱟᱸᱴᱟᱜ ᱜᱮ ᱤᱱᱟᱹ ᱠᱚ ᱢᱩᱫᱽ ᱨᱮ ᱦᱩᱭ ᱞᱮᱱᱠᱷᱟᱱ ᱦᱩᱭᱱᱟ᱾ ᱢᱮᱱᱠᱷᱟᱱ ᱮᱱᱦᱚᱸ ᱣᱤᱱᱰᱳᱡᱽ 10 ᱥᱮ ᱣᱤᱱᱰᱳᱡᱽ 7 ᱛᱮᱦᱚᱸ ᱪᱟᱞᱟᱜᱼᱟ, ᱢᱮᱱᱠᱷᱟᱱ 4 GB RAM ᱫᱚ ᱦᱩᱭᱩᱜ ᱡᱟᱹᱨᱩᱲᱟ᱾ 1 ᱱᱚᱢᱵᱚᱨ ᱯᱟᱨᱚᱢᱱᱟ᱾ 2 ᱱᱚᱢᱵᱚᱨ ᱨᱮ ᱢᱤᱫᱴᱮᱱ ᱡᱟᱹᱨᱩᱲ ᱵᱚᱱᱟ ᱚᱰᱤᱭᱳ ᱤᱱᱴᱟᱨᱯᱷᱮᱥ᱾ ᱟᱵᱚ ᱡᱟᱹᱨᱩᱲ ᱵᱚᱱᱟ ᱢᱤᱫᱴᱮᱱ ᱚᱰᱤᱭᱳ ᱤᱱᱴᱟᱨᱯᱷᱮᱥ᱾ ᱱᱚᱣᱟ ᱚᱰᱤᱭᱳ ᱤᱱᱴᱟᱨᱯᱷᱮᱥ ᱫᱚ ᱟᱹᱰᱤ ᱢᱟᱨᱟᱝ ᱠᱟᱹᱢᱤ ᱮᱢᱟ ᱦᱳᱢ ᱥᱴᱩᱰᱤᱭᱳ ᱨᱮ᱾ ᱡᱮᱞᱮᱠᱟ ᱟᱢᱟᱜ ᱟᱲᱟᱝ ᱫᱚ ᱱᱚᱣᱟ ᱢᱟᱭᱠᱨᱳᱯᱷᱳᱱ ᱠᱷᱚᱱ ᱱᱚᱣᱟ ᱨᱮ ᱦᱤᱡᱩᱜᱼᱟ, ᱟᱨ ᱱᱚᱣᱟ ᱫᱚ ᱞᱮᱯᱴᱚᱯ ᱥᱮ ᱠᱚᱢᱯᱤᱭᱩᱴᱟᱨ ᱨᱮ ᱠᱩᱞ ᱜᱚᱫ ᱠᱟᱜᱼᱟ, ᱥᱮ ᱚᱠᱟᱴᱟᱜ ᱥᱚᱯᱷᱴᱣᱮᱭᱟᱨ ᱨᱮ ᱟᱢᱮᱢ ᱨᱮᱠᱚᱨᱰ ᱮᱫᱟ, ᱚᱱᱟ ᱥᱚᱯᱷᱴᱣᱮᱭᱟᱨ ᱨᱮ ᱟᱢᱟᱜ ᱟᱲᱟᱝ ᱫᱚ ᱱᱚᱣᱟ ᱚᱰᱤᱭᱳ ᱤᱱᱴᱟᱨᱯᱷᱮᱥ ᱜᱮ ᱠᱩᱞ ᱜᱚᱫ ᱠᱟᱛᱟᱢᱟ ᱮᱠᱫᱚᱢ ᱟᱹᱰᱤ ᱢᱚᱡᱽ ᱥᱟᱯᱷᱟ ᱜᱮ᱾ ᱚᱱᱟᱛᱮ ᱱᱚᱣᱟ ᱡᱤᱱᱤᱥ ᱫᱚ 1 ᱱᱚᱢᱵᱚᱨ ᱵᱟᱝ ᱨᱮᱦᱚᱸ 2 ᱱᱚᱢᱵᱚᱨ ᱨᱮ ᱱᱚᱣᱟ ᱡᱤᱱᱤᱥ ᱫᱚ ᱡᱟᱹᱨᱩᱲ ᱵᱚᱱᱟ, ᱚᱰᱤᱭᱳ ᱤᱱᱴᱟᱨᱯᱷᱮᱥ ᱟᱨ ᱚᱱᱟ ᱥᱟᱶᱛᱮ ᱢᱤᱫᱴᱮᱱ USB ᱠᱮᱵᱮᱞ᱾ ᱱᱚᱜᱼᱚ ᱱᱚᱣᱟ ᱚᱠᱟ ᱫᱚ ᱯᱨᱤᱱᱴᱟᱨ ᱠᱚᱨᱮ, ᱡᱮᱨᱚᱠᱥ ᱢᱮᱥᱤᱱ ᱠᱚᱨᱮ, ᱯᱨᱤᱱᱴᱟᱨ ᱠᱚᱨᱮ ᱚᱠᱟᱴᱟᱜ USB ᱠᱮᱵᱮᱞ ᱵᱚᱱ ᱵᱮᱵᱚᱦᱟᱨᱮᱫ ᱠᱟᱱ, ᱚᱱᱟ ᱠᱮᱵᱮᱞ, ᱱᱚᱣᱟ ᱠᱮᱵᱮᱞ ᱚᱱᱟ ᱚᱰᱤᱭᱳ ᱤᱱᱴᱟᱨᱯᱷᱮᱥ ᱥᱟᱶᱛᱮ ᱡᱟᱹᱨᱩᱲᱟ, ᱠᱚᱢᱯᱤᱭᱩᱴᱟᱨ ᱥᱟᱶᱛᱮ ᱠᱟᱱᱮᱠᱴ ᱞᱟᱹᱜᱤᱫ᱾ 2 ᱱᱚᱢᱵᱚᱨ ᱯᱟᱨᱚᱢᱱᱟ᱾ 3 ᱱᱚᱢᱵᱚᱨ ᱨᱮ ᱡᱟᱹᱨᱩᱲᱟ ᱢᱤᱫᱴᱮᱱ ᱠᱚᱱᱰᱮᱱᱥᱟᱨ ᱢᱟᱭᱠᱨᱳᱯᱷᱳᱱ᱾ ᱠᱚᱱᱰᱮᱱᱥᱟᱨ ᱢᱟᱭᱠᱨᱳᱯᱷᱳᱱ ᱟᱭᱢᱟ ᱫᱷᱟᱨᱟ ᱨᱮᱭᱟᱜ ᱢᱮᱱᱟᱜᱼᱟ᱾ ᱢᱤᱫᱴᱮᱱ ᱢᱮᱱᱟᱜᱼᱟ ᱡᱮᱞᱮᱠᱟ ᱱᱚᱣᱟ ᱰᱟᱭᱱᱟᱢᱤᱠ ᱢᱟᱭᱤᱠ ᱛᱮᱦᱚᱸ ᱠᱟᱹᱢᱤ ᱫᱚ ᱦᱩᱭᱩᱜ ᱜᱮᱭᱟ, ᱢᱮᱱᱠᱷᱟᱱ ᱤᱱᱟᱹᱜ ᱢᱚᱡᱽ ᱫᱚ ᱵᱟᱝ ᱦᱩᱭᱩᱜᱼᱟ᱾ ᱟᱨ ᱠᱚᱱᱰᱮᱱᱥᱟᱨ ᱢᱟᱭᱤᱠ ᱛᱟᱦᱮᱱ ᱠᱷᱟᱱ ᱟᱹᱰᱤ ᱵᱟᱛᱨᱟᱣ ᱦᱩᱭᱩᱜᱼᱟ᱾ ᱚᱱᱟᱛᱮ ᱤᱧ ᱦᱚᱧ ᱱᱮᱦᱚᱨᱚᱜᱼᱟ, ᱟᱯᱮ ᱡᱩᱫᱤ ᱦᱳᱢ ᱥᱴᱩᱰᱤᱭᱳ ᱛᱮᱭᱟᱨ ᱨᱮᱭᱟᱜ ᱯᱮ ᱥᱟᱯᱲᱟᱣ ᱟᱠᱟᱱ ᱠᱷᱟᱡ, ᱠᱚᱱᱰᱮᱱᱥᱟᱨ ᱢᱟᱭᱤᱠ ᱜᱮ ᱠᱤᱨᱤᱧ ᱛᱟᱵᱚᱱ ᱯᱮ᱾ ᱱᱚᱣᱟ ᱨᱮᱭᱟᱜ ᱫᱟᱢ ᱦᱚᱸ ᱢᱩᱪᱟᱹᱫ ᱨᱮᱧ ᱞᱟᱹᱭ ᱛᱟᱵᱚᱱᱟ, ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱠᱚᱱᱰᱮᱱᱥᱟᱨ ᱢᱟᱭᱤᱠ 3 ᱱᱚᱢᱵᱚᱨ ᱨᱮ ᱟᱵᱚ ᱡᱟᱹᱨᱩᱲ ᱟᱵᱚᱱᱟ᱾ ᱚᱱᱟ ᱥᱟᱶᱛᱮ ᱢᱟᱭᱤᱠ ᱥᱟᱶᱛᱮ ᱟᱵᱚ ᱡᱟᱹᱨᱩᱲ ᱵᱚᱱᱟ ᱢᱤᱫᱴᱮᱱ ᱠᱮᱵᱮᱞ, XLR ᱠᱮᱵᱮᱞ᱾ ᱱᱚᱣᱟ ᱠᱮᱵᱮᱞ ᱫᱚ ᱡᱟᱹᱨᱩᱲ ᱵᱚᱱᱟ ᱟᱵᱚ ᱚᱰᱤᱭᱳ ᱤᱱᱴᱟᱨᱯᱷᱮᱥ ᱣᱤᱛᱷ ᱠᱚᱱᱰᱮᱱᱥᱟᱨ ᱢᱟᱭᱤᱠ ᱨᱮ ᱠᱟᱱᱮᱠᱴ ᱞᱟᱹᱜᱤᱫ᱾ ᱛᱚᱵᱮ ᱯᱟᱨᱚᱢᱱᱟ ᱚᱱᱟ ᱨᱮᱭᱟᱜ ᱠᱟᱹᱢᱤ᱾ ᱥᱟᱶᱛᱮ ᱡᱟᱹᱨᱩᱲ ᱵᱚᱱᱟ ᱟᱵᱚ ᱚᱱᱟ ᱢᱟᱭᱠᱨᱳᱯᱷᱳᱱ ᱞᱟᱹᱜᱤᱫ ᱢᱤᱫᱴᱮᱱ ᱥᱴᱮᱱᱰ, ᱢᱟᱭᱠᱨᱳᱯᱷᱳᱱ ᱥᱴᱮᱱᱰ ᱤᱧᱟᱹᱜ ᱢᱮᱱᱟᱜ ᱛᱤᱧᱟᱹ, ᱚᱱᱟᱧ ᱞᱟᱹᱭ ᱟᱵᱚᱱᱟ᱾ ᱚᱱᱟ ᱫᱚ ᱦᱩᱭᱱᱟ ᱱᱚᱜᱼᱚᱭ, ᱱᱚᱣᱟ ᱫᱚ ᱯᱷᱳᱞᱰᱤᱝᱚᱜ ᱜᱮᱭᱟ, ᱠᱟᱹᱴᱤᱡ ᱦᱚᱸ ᱠᱟᱹᱴᱤᱡᱚᱜ ᱜᱮᱭᱟ, ᱰᱮᱡ ᱰᱮᱡ ᱦᱚᱸ ᱦᱩᱭᱩᱜ ᱜᱮᱭᱟ᱾ ᱱᱚᱣᱟ ᱫᱚ ᱦᱩᱭᱱᱟ ᱢᱤᱫᱴᱮᱱ ᱢᱟᱭᱠᱨᱳᱯᱷᱳᱱ ᱨᱮᱭᱟᱜ ᱥᱴᱮᱱᱰ᱾ ᱮᱱᱛᱮᱫ ᱢᱤᱫᱴᱮᱱ ᱢᱟᱭᱠᱨᱳᱯᱷᱳᱱ ᱚᱛ ᱨᱮ ᱫᱚᱦᱚ ᱠᱟᱛᱮ ᱫᱚ ᱚᱦᱚᱢ ᱥᱮᱨᱮᱧ ᱞᱮᱭᱟ, ᱚᱱᱟᱛᱮ ᱢᱤᱫᱴᱮᱱ ᱢᱟᱭᱠᱨᱳᱯᱷᱳᱱ ᱫᱚ ᱥᱴᱮᱱᱰ ᱫᱚ ᱡᱟᱹᱨᱩᱲ ᱵᱚᱱᱟ᱾ ᱟᱫᱚ ᱱᱮᱦᱚᱨᱚᱜ ᱟᱹᱧ, ᱱᱚᱣᱟ ᱦᱚᱸ ᱠᱤᱨᱤᱧ ᱛᱟᱵᱚᱱ ᱯᱮ᱾ ᱡᱩᱫᱤ ᱠᱚᱱᱰᱮᱱᱥᱟᱨ ᱢᱟᱭᱤᱠ ᱯᱮ ᱠᱤᱨᱤᱧᱮᱫ ᱠᱟᱱ ᱠᱷᱟᱡ, ᱱᱚᱣᱟ ᱨᱮᱭᱟᱜ ᱫᱟᱢ ᱦᱚᱸ ᱞᱟᱹᱭ ᱟᱵᱚᱱᱟ ᱢᱩᱪᱟᱹᱫ ᱨᱮ, ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ 5 ᱱᱚᱢᱵᱚᱨ ᱨᱮ ᱟᱵᱚ ᱡᱟᱹᱨᱩᱲ ᱵᱚᱱᱟ, ᱚᱱᱟ ᱫᱚ ᱦᱩᱭᱱᱟ ᱢᱤᱫᱴᱮᱱ ᱯᱚᱯ ᱯᱷᱤᱞᱴᱟᱨ, ᱡᱮᱞᱮᱠᱟ ᱱᱚᱜᱼᱚ ᱱᱚᱣᱟ᱾ ᱟᱨ ᱱᱚᱣᱟ ᱨᱮᱭᱟᱜ ᱠᱟᱹᱢᱤ ᱫᱚ ᱦᱩᱭᱱᱟ, ᱟᱵᱚ ᱡᱟᱦᱟᱸᱴᱟᱜ ᱜᱮᱵᱚᱱ ᱨᱚᱲᱮᱫ ᱠᱟᱱ, ᱟᱵᱚᱣᱟᱜ ᱨᱚᱲ ᱥᱟᱶᱛᱮ ᱢᱤᱫ ᱵᱟᱨ ᱦᱚᱭ ᱩᱰᱩᱠᱚᱜ ᱠᱟᱱᱟ, ᱡᱮᱞᱮᱠᱟ ᱯᱷᱟ ᱯᱷᱚ ᱱᱚᱝᱠᱟ᱾ ᱱᱚᱣᱟ ᱠᱚ ᱨᱚᱲ ᱟᱴᱠᱟᱣ ᱞᱟᱹᱜᱤᱫ ᱥᱮ ᱱᱚᱣᱟ ᱠᱚ ᱦᱚᱭ ᱫᱟᱨᱟᱢᱚᱜ ᱞᱟᱹᱜᱤᱫ ᱛᱮ ᱱᱚᱣᱟ ᱯᱚᱯ ᱯᱷᱤᱞᱴᱟᱨ ᱫᱚ ᱡᱟᱹᱨᱩᱲ ᱵᱚᱱᱟ᱾ ᱱᱚᱣᱟ ᱛᱤᱱᱨᱮ ᱟᱵᱚᱣᱟᱜ ᱢᱚᱪᱟ ᱞᱟᱦᱟᱨᱮ ᱛᱟᱦᱮᱱᱟ, ᱛᱚᱵᱮ ᱟᱵᱚᱣᱟᱜ ᱢᱚᱪᱟ ᱠᱷᱚᱱ ᱡᱟᱦᱟᱸ ᱛᱤᱱᱟᱹᱜ ᱜᱮ ᱚᱱᱠᱟᱱ ᱛᱟᱜᱽᱲᱟ ᱛᱮ ᱦᱚᱭ ᱠᱚ ᱩᱰᱩᱠᱚᱜ ᱠᱟᱱ, ᱚᱱᱟ ᱫᱚ ᱡᱚᱛᱚ ᱱᱚᱣᱟ ᱯᱚᱯ ᱯᱷᱤᱞᱴᱟᱨ ᱨᱮ ᱯᱷᱤᱞᱴᱟᱨ ᱵᱟᱲᱟ ᱠᱟᱛᱮᱫ ᱜᱮ ᱟᱢᱟᱜ ᱟᱲᱟᱝ ᱫᱚ ᱯᱟᱨᱚᱢ ᱪᱟᱞᱟᱜᱼᱟ ᱠᱚᱱᱰᱮᱱᱥᱟᱨ ᱢᱟᱭᱠᱨᱳᱯᱷᱳᱱ ᱨᱮ᱾ ᱚᱱᱟᱛᱮ ᱱᱚᱣᱟ ᱡᱤᱱᱤᱥ ᱟᱹᱰᱤ ᱠᱟᱡᱟᱠ ᱡᱟᱹᱨᱩᱲ ᱵᱚᱱᱟ᱾ ᱫᱤᱥᱟᱹ ᱫᱚᱦᱚ ᱠᱟᱜ ᱯᱮ, ᱡᱩᱫᱤ ᱯᱮ ᱠᱤᱨᱤᱧᱮᱫ ᱠᱟᱱ ᱠᱷᱟᱱ ᱦᱳᱢ ᱥᱴᱩᱰᱤᱭᱳ ᱨᱮ ᱞᱟᱹᱜᱤᱫ, ᱛᱚᱵᱮ ᱯᱚᱯ ᱯᱷᱤᱞᱴᱟᱨ ᱦᱚᱸ ᱠᱤᱨᱤᱧ ᱛᱚᱨᱟᱭ ᱛᱟᱵᱚᱱ ᱯᱮ ᱠᱚᱱᱰᱮᱱᱥᱟᱨ ᱢᱟᱭᱠᱨᱳᱯᱷᱳᱱ ᱥᱟᱶᱛᱮ᱾ ᱱᱚᱣᱟ ᱯᱟᱨᱚᱢ ᱱᱟ, ᱱᱚᱣᱟ ᱨᱮᱭᱟᱜ ᱫᱟᱢ ᱦᱚᱸᱧ ᱞᱟᱹᱭ ᱟᱵᱚᱱᱟ, ᱟᱞᱚᱯᱮ ᱪᱤᱱᱛᱟᱹᱜ ᱛᱟᱵᱚᱱᱟ᱾ ᱯᱚᱯ ᱯᱷᱤᱞᱴᱟᱨ ᱯᱟᱨᱚᱢ ᱱᱟ, ᱤᱱᱟᱹ ᱛᱟᱭᱚᱢ ᱡᱟᱹᱨᱩᱲ ᱵᱚᱱᱟ ᱟᱵᱚ ᱢᱤᱫᱴᱮᱱ ᱛᱩᱨᱩᱭ ᱱᱟᱢᱵᱟᱨ ᱨᱮ, 6 ᱱᱟᱢᱵᱟᱨ ᱨᱮ ᱡᱟᱹᱨᱩᱲ ᱵᱚᱱᱟ ᱢᱤᱫᱴᱮᱱ ᱦᱮᱰᱯᱷᱳᱱ᱾ ᱦᱮᱰᱯᱷᱳᱱ ᱤᱧᱟᱹᱜ ᱦᱚᱸ ᱥᱟᱯᱲᱟᱣ ᱢᱮᱱᱟᱜᱼᱟ᱾ ᱱᱚᱣᱟ ᱠᱟᱱᱟ ᱥᱴᱩᱰᱤᱭᱳ ᱦᱮᱰᱯᱷᱳᱱ᱾ ᱱᱚᱣᱟ ᱦᱮᱰᱯᱷᱳᱱ ᱨᱮᱭᱟᱜ ᱫᱟᱢ 2000, 3000 ᱠᱷᱚᱱ ᱮᱦᱚᱵ ᱠᱟᱛᱮ ᱦᱟᱱᱛᱮ ᱛᱤᱱᱟᱹᱜ ᱯᱚᱭᱥᱟ ᱟᱢᱟᱜ ᱢᱮᱱᱟᱜᱼᱟ, ᱩᱱᱟᱹᱜ ᱨᱮᱭᱟᱜ ᱮᱢ ᱠᱤᱨᱤᱧ ᱫᱟᱲᱮᱭᱟᱜᱼᱟ᱾ ᱱᱚᱣᱟ ᱦᱮᱰᱯᱷᱳᱱ ᱟᱵᱚ ᱡᱟᱹᱨᱩᱲ ᱵᱚᱱᱟ᱾ ᱱᱚᱣᱟ ᱦᱮᱰᱯᱷᱳᱱ ᱨᱮᱱᱟᱜ ᱠᱟᱹᱢᱤ ᱫᱚ ᱦᱩᱭᱱᱟ, ᱟᱢᱟᱜ ᱥᱚᱯᱷᱴᱣᱮᱭᱟᱨ ᱨᱮ ᱚᱠᱟᱴᱟᱜ ᱴᱨᱮᱠ ᱮᱢ ᱯᱞᱮ ᱟᱠᱟᱫ, ᱚᱱᱟ ᱴᱨᱮᱠ ᱫᱚ ᱟᱢᱟᱜ ᱞᱩᱛᱩᱨ ᱨᱮ ᱦᱤᱡᱩᱜ ᱠᱟᱱᱟ ᱟᱨ ᱚᱱᱟ ᱴᱨᱮᱠ ᱯᱟᱸᱡᱟ ᱠᱟᱛᱮᱫ ᱜᱮ ᱟᱢᱟᱜ ᱥᱮᱨᱮᱧ ᱫᱚᱢ ᱥᱮᱨᱮᱧᱮᱫ ᱠᱟᱱᱟ᱾ ᱚᱱᱟᱛᱮ ᱢᱤᱫᱴᱮᱱ ᱦᱮᱰᱯᱷᱳᱱ ᱡᱟᱹᱨᱩᱲ ᱵᱚᱱᱟ᱾ ᱚᱱᱟ ᱵᱟᱫ ᱠᱟᱛᱮᱫ ᱟᱢᱟᱜ ᱞᱮᱯᱴᱚᱯ ᱥᱮ ᱠᱚᱢᱯᱤᱭᱩᱴᱟᱨ ᱨᱮ ᱚᱠᱟᱴᱟᱜ ᱥᱚᱯᱷᱴᱣᱮᱭᱟᱨ ᱮᱢ ᱪᱟᱞᱟᱣ ᱮᱫᱟ, ᱚᱱᱟ ᱥᱚᱯᱷᱴᱣᱮᱭᱟᱨ ᱨᱮ ᱟᱢᱮᱢ ᱢᱤᱠᱥᱤᱝ ᱮᱫ ᱠᱟᱱ, ᱢᱟᱥᱴᱟᱨᱤᱝ ᱮᱫ ᱠᱟᱱ, ᱱᱚᱣᱟ ᱨᱮᱦᱚᱸ ᱟᱹᱰᱤ ᱠᱟᱡᱟᱠ ᱠᱟᱹᱢᱤ ᱮᱢᱟ ᱱᱚᱣᱟ ᱥᱴᱩᱰᱤᱭᱳ ᱦᱮᱰᱯᱷᱳᱱ ᱫᱚ᱾ ᱚᱱᱟᱛᱮ ᱦᱮᱰᱯᱷᱳᱱ ᱟᱹᱰᱤ ᱠᱟᱡᱟᱠ ᱡᱟᱹᱨᱩᱲᱟ, ᱢᱤᱱᱤᱢᱟᱢ ᱵᱟᱨᱭᱟ ᱦᱮᱰᱯᱷᱳᱱ ᱫᱚ ᱡᱟᱹᱨᱩᱲ ᱟᱵᱚᱱᱟ᱾ ᱫᱤᱥᱟᱹ ᱫᱚᱦᱚ ᱠᱟᱛᱟ ᱵᱚᱱ ᱯᱮ, ᱵᱟᱨᱭᱟ ᱦᱮᱰᱯᱷᱳᱱ ᱡᱟᱹᱨᱩᱲᱟ᱾ ᱟᱨ ᱢᱤᱫᱴᱮᱡ ᱛᱟᱦᱮᱱ ᱠᱷᱟᱱ ᱦᱚᱸ ᱦᱩᱭᱩᱜ ᱜᱮᱭᱟ, ᱢᱮᱱᱠᱷᱟᱱ ᱱᱮᱦᱚᱨ ᱠᱤᱫᱟᱹᱧ ᱵᱟᱨᱭᱟ ᱛᱟᱦᱮᱱ ᱠᱷᱟᱱ ᱟᱹᱰᱤ ᱵᱟᱛᱨᱟᱣ ᱦᱩᱭᱩᱜᱼᱟ᱾ ᱦᱮᱰᱯᱷᱳᱱ ᱨᱮᱭᱟᱜ ᱠᱟᱹᱢᱤ ᱯᱟᱨᱚᱢ ᱱᱟ᱾ ᱡᱩᱫᱤ ᱟᱵᱚᱣᱟᱜ ᱵᱟᱡᱮᱴ ᱨᱮ ᱵᱤᱥᱮᱥ ᱱᱚᱣᱟ ᱠᱚ ᱡᱤᱱᱤᱥ ᱫᱚ ᱟᱹᱰᱤ ᱠᱟᱡᱟᱠ ᱡᱟᱹᱨᱩᱲᱟ, ᱤᱱᱟᱹᱜ ᱫᱷᱟᱹᱵᱤᱡ᱾ ᱟᱨᱦᱚᱸ ᱡᱩᱫᱤ ᱟᱵᱚᱣᱟᱜ ᱵᱟᱡᱮᱴ ᱢᱮᱱᱟᱜ ᱠᱷᱟᱱ, ᱟᱵᱚᱣᱟᱜ ᱯᱚᱭᱥᱟ ᱦᱟᱛ ᱨᱮ ᱢᱮᱱᱟᱜ ᱠᱷᱟᱱ, ᱛᱚᱵᱮ ᱟᱵᱚ ᱡᱟᱹᱨᱩᱲ ᱵᱚᱱᱟ ᱢᱤᱫᱴᱮᱱ ᱥᱴᱩᱰᱤᱭᱳ ᱢᱚᱱᱤᱴᱚᱨ᱾ ᱥᱴᱩᱰᱤᱭᱳ ᱢᱚᱱᱤᱴᱚᱨ, ᱱᱚᱜᱼᱚᱭ ᱚᱠᱟᱴᱟᱜ ᱟᱵᱚ ᱥᱠᱨᱤᱱ ᱨᱮᱵᱚᱱ ᱧᱮᱞᱮᱫ ᱠᱟᱱ, ᱱᱚᱣᱟ ᱫᱚᱠᱚ ᱢᱮᱛᱟᱜᱼᱟ ᱥᱴᱩᱰᱤᱭᱳ ᱢᱚᱱᱤᱴᱚᱨ᱾ ᱡᱟᱦᱟᱸ ᱛᱤᱱᱟᱹᱜ ᱯᱨᱚ ᱞᱮᱵᱮᱞ ᱨᱮᱭᱟᱜ ᱥᱴᱩᱰᱤᱭᱳ ᱨᱮ ᱱᱚᱝᱠᱟᱱᱟᱜ ᱢᱚᱱᱤᱴᱚᱨ ᱠᱚᱫᱚ ᱠᱚ ᱵᱮᱵᱚᱦᱟᱨᱮᱫ ᱠᱟᱱᱟ᱾ ᱟᱫᱚ ᱟᱵᱚᱣᱟᱜ ᱜᱷᱟᱨᱚᱸᱡᱽ ᱨᱮ ᱥᱮ ᱚᱠᱟᱴᱟᱜ ᱚᱲᱟᱜ ᱨᱮᱵᱚᱱ ᱵᱮᱱᱟᱣ ᱟᱠᱟᱫ ᱦᱳᱢ ᱥᱴᱩᱰᱤᱭᱳ, ᱱᱚᱣᱟ ᱨᱮᱦᱚᱸ ᱡᱩᱫᱤ ᱱᱚᱣᱟ ᱡᱤᱱᱤᱥ ᱵᱚᱱ ᱵᱮᱵᱚᱦᱟᱨ ᱫᱟᱲᱮᱭᱟᱜ ᱠᱷᱟᱱ ᱟᱹᱰᱤ ᱵᱟᱛᱨᱟᱣ ᱦᱩᱭᱩᱜᱼᱟ ᱟᱵᱚᱣᱟᱜ ᱦᱳᱢ ᱥᱴᱩᱰᱤᱭᱳ ᱨᱮᱭᱟᱜ ᱥᱮᱴᱟᱯ᱾ ᱟᱫᱚ ᱚᱱᱟᱛᱮ ᱤᱧ ᱱᱮᱦᱚᱨᱚᱜᱼᱟ, ᱡᱩᱫᱤ ᱯᱮ ᱛᱮᱭᱟᱨᱮᱫ ᱠᱟᱱ ᱠᱷᱟᱡ, ᱯᱚᱭᱥᱟ ᱠᱚ ᱠᱩᱞᱟᱹᱜ ᱠᱟᱱ ᱠᱷᱟᱡ, ᱱᱚᱣᱟ ᱢᱚᱱᱤᱴᱚᱨ ᱦᱚᱸ ᱠᱤᱨᱤᱧ ᱛᱟᱵᱚᱱ ᱯᱮ᱾ ᱟᱨ ᱚᱱᱠᱟᱛᱮ ᱟᱵᱚᱣᱟᱜ ᱥᱴᱩᱰᱤᱭᱳ ᱫᱚ ᱢᱚᱡᱽ ᱦᱩᱭᱩᱜᱼᱟ, ᱟᱹᱰᱤ ᱢᱚᱡᱽ ᱵᱟᱛᱨᱟᱣ ᱦᱩᱭᱩᱜᱼᱟ᱾ ᱥᱴᱩᱰᱤᱭᱳ ᱢᱚᱱᱤᱴᱚᱨ ᱯᱟᱨᱚᱢ ᱱᱟ᱾ ᱟᱨ ᱢᱤᱫᱴᱮᱱ ᱟᱹᱰᱤ ᱠᱟᱡᱟᱠ ᱡᱟᱹᱨᱩᱲᱟᱜ ᱡᱤᱱᱤᱥᱤᱧ ᱞᱟᱹᱭ ᱟᱵᱚᱱᱟ, ᱚᱱᱟ ᱫᱚ ᱦᱩᱭᱱᱟ ᱢᱩᱪᱟᱹᱫ ᱨᱮ ᱢᱤᱰᱤ ᱠᱤᱵᱳᱨᱰ᱾ ᱢᱤᱰᱤ ᱠᱤᱵᱳᱨᱰ ᱫᱚ ᱱᱚᱜᱼᱚ ᱱᱚᱣᱟ ᱠᱚ ᱢᱮᱛᱟᱜᱼᱟ᱾ ᱱᱚᱣᱟ ᱫᱚ ᱠᱟᱱᱟ ᱢᱤᱰᱤ ᱠᱤᱵᱳᱨᱰ᱾ ᱱᱚᱣᱟ ᱫᱚ ᱮᱥᱮ ᱨᱮᱫᱚ ᱵᱟᱝ ᱥᱟᱰᱮᱭᱟ, ᱱᱚᱣᱟ ᱨᱮ ᱡᱟᱦᱟᱱ ᱵᱮᱴᱟᱨᱤ ᱦᱚᱸ ᱵᱟᱠᱚ ᱞᱟᱜᱟᱣᱟ, ᱱᱚᱣᱟ ᱨᱮ ᱥᱯᱤᱠᱟᱨ ᱦᱚᱸ ᱵᱟᱹᱱᱩᱜᱼᱟ᱾ ᱱᱚᱣᱟ ᱫᱚ ᱮᱠᱮᱱ ᱥᱚᱯᱷᱴᱣᱮᱭᱟᱨ ᱵᱷᱚᱨᱥᱟ ᱛᱮᱜᱮ ᱪᱟᱞᱟᱜ ᱠᱟᱱᱟ᱾ ᱟᱫᱚ ᱚᱱᱟᱛᱮ ᱤᱧ ᱱᱮᱦᱚᱨᱚᱜᱼᱟ, ᱱᱚᱣᱟ ᱢᱤᱰᱤ ᱠᱤᱵᱳᱨᱰ ᱯᱮ ᱠᱤᱨᱤᱧ ᱛᱟᱵᱚᱱᱟ᱾ ᱱᱚᱣᱟ ᱢᱤᱰᱤ ᱠᱤᱵᱳᱨᱰ ᱛᱟᱦᱮᱱ ᱠᱷᱟᱱ ᱫᱚ ᱥᱩᱵᱤᱫᱷᱟ ᱫᱚ ᱱᱚᱣᱟ ᱦᱩᱭᱩᱜᱼᱟ, ᱢᱤᱫ ᱵᱟᱨ ᱥᱚᱯᱷᱴᱣᱮᱭᱟᱨ ᱠᱚ ᱥᱚᱸᱜᱮ ᱛᱮ ᱯᱷᱨᱤ VST plugin ᱠᱚ ᱧᱟᱢᱚᱜ ᱠᱟᱱᱟ᱾ ᱟᱨ ᱱᱚᱣᱟ ᱯᱞᱟᱜᱤᱱ ᱠᱚᱫᱚ ᱱᱚᱣᱟ ᱢᱤᱰᱤ ᱠᱤᱵᱳᱨᱰ ᱥᱮᱫ ᱛᱮᱵᱚᱱ ᱵᱟᱡᱟᱣ ᱫᱟᱲᱮᱭᱟᱜᱼᱟ, ᱡᱮᱞᱮᱠᱟ ᱯᱤᱭᱟᱱᱳ ᱨᱳᱞ, ᱯᱤᱭᱟᱱᱳ ᱦᱩᱭᱱᱟ, ᱦᱟᱨᱢᱳᱱᱤᱭᱟᱢ ᱦᱩᱭᱱᱟ, ᱜᱤᱴᱟᱨ ᱦᱩᱭᱱᱟ, ᱟᱨ ᱱᱚᱣᱟ ᱤᱞᱮᱠᱴᱨᱚᱱᱤᱠ ᱯᱮᱰ, ᱡᱟᱦᱟᱸ ᱛᱤᱱᱟᱹᱜ ᱜᱮ ᱤᱱᱥᱴᱨᱩᱢᱮᱱᱴ ᱠᱚ ᱢᱮᱱᱟᱜ, ᱡᱚᱛᱚ ᱜᱮ ᱟᱵᱚ ᱱᱚᱣᱟ ᱢᱤᱰᱤ ᱠᱤᱵᱳᱨᱰ ᱥᱮᱫ ᱛᱮᱵᱚᱱ ᱵᱟᱡᱟᱣ ᱫᱟᱲᱮᱭᱟᱜᱼᱟ᱾ ᱟᱫᱚ ᱡᱩᱫᱤ ᱟᱵᱚᱣᱟᱜ ᱵᱟᱡᱮᱴ ᱠᱚᱢ ᱠᱷᱟᱱ, ᱯᱚᱭᱥᱟ ᱠᱚ ᱵᱟᱹᱱᱩᱜ ᱠᱷᱟᱱ, ᱛᱚᱵᱮ ᱢᱤᱰᱤ ᱠᱤᱵᱳᱨᱰ ᱨᱮᱭᱟᱜ ᱡᱟᱹᱨᱩᱲ ᱵᱟᱹᱱᱩᱜᱼᱟ᱾ ᱟᱵᱚᱣᱟᱜ ᱦᱟᱛ ᱨᱮ ᱠᱚᱢᱯᱤᱭᱩᱴᱟᱨ ᱨᱮᱭᱟᱜ ᱚᱠᱟᱴᱟᱜ ᱠᱤᱵᱳᱨᱰ ᱢᱮᱱᱟᱜᱼᱟ, ᱱᱚᱣᱟ ᱠᱚᱢᱯᱤᱭᱩᱴᱟᱨ ᱨᱮᱭᱟᱜ ᱠᱤᱵᱳᱨᱰ ᱛᱮᱜᱮ ᱟᱵᱚᱣᱟᱜ ᱢᱤᱰᱤ ᱠᱤᱵᱳᱨᱰ ᱨᱮᱭᱟᱜ ᱠᱟᱹᱢᱤ ᱵᱚᱱ ᱯᱟᱨᱚᱢ ᱫᱟᱲᱮᱭᱟᱜᱼᱟ 99%᱾ ᱤᱧ ᱫᱚ ᱱᱚᱣᱟ ᱢᱤᱰᱤ ᱠᱤᱵᱳᱨᱰ ᱵᱟᱫ ᱠᱟᱛᱮ, ᱱᱚᱣᱟ ᱚᱠᱟᱴᱟᱜ ᱤᱧᱟᱹᱜ ᱠᱚᱢᱯᱤᱭᱩᱴᱟᱨ ᱨᱮᱭᱟᱜ ᱠᱤᱵᱳᱨᱰ ᱢᱮᱱᱟᱜ, ᱱᱚᱣᱟ ᱠᱚᱢᱯᱤᱭᱩᱴᱟᱨ ᱨᱮᱭᱟᱜ ᱠᱤᱵᱳᱨᱰ ᱛᱮᱜᱮ ᱤᱧᱟᱹᱜ ᱢᱤᱰᱤ ᱠᱤᱵᱳᱨᱰ ᱨᱮᱭᱟᱜ ᱠᱟᱹᱢᱤ ᱫᱚᱧ ᱯᱟᱨᱚᱢᱮᱫ ᱠᱟᱱᱟ᱾ ᱟᱫᱚ ᱡᱩᱫᱤ ᱟᱯᱮᱭᱟᱜ ᱢᱮᱱᱟᱜ ᱠᱷᱟᱱ ᱵᱟᱡᱮᱴ ᱠᱚ ᱴᱷᱤᱠ ᱜᱮ, ᱛᱚᱵᱮ ᱠᱷᱟᱱ ᱢᱤᱰᱤ ᱠᱤᱵᱳᱨᱰ ᱠᱤᱨᱤᱧ ᱛᱟᱵᱚᱱ ᱯᱮ, ᱟᱹᱰᱤ ᱵᱟᱛᱨᱟᱣ ᱦᱩᱭᱩᱜᱼᱟ᱾ ᱟᱪᱪᱷᱟ, ᱴᱷᱤᱠ ᱜᱮᱭᱟ, ᱱᱚᱣᱟ ᱠᱚ ᱡᱤᱱᱤᱥ ᱫᱚ ᱵᱤᱥᱮᱥ ᱠᱟᱭᱛᱮ ᱵᱚᱱ ᱧᱮᱞ ᱠᱮᱫᱟ ᱟᱨ ᱵᱚᱱ ᱪᱮᱫ ᱠᱮᱫᱟ᱾ ᱱᱚᱣᱟ ᱠᱚ ᱡᱤᱱᱤᱥ ᱫᱚ ᱟᱵᱚ ᱮᱠᱫᱚᱢ ᱡᱟᱹᱨᱩᱲ ᱛᱮᱦᱚᱸ ᱡᱟᱹᱨᱩᱲᱟ᱾ ᱱᱚᱣᱟ ᱠᱚ ᱵᱮᱜᱚᱨ ᱛᱮ ᱦᱳᱢ ᱥᱴᱩᱰᱤᱭᱳ ᱫᱚ ᱵᱟᱝ ᱦᱩᱭ ᱫᱟᱲᱮᱭᱟᱜᱼᱟ᱾ ᱟᱫᱚ ᱴᱷᱤᱠ ᱜᱮᱭᱟ, ᱱᱚᱣᱟ ᱠᱚ ᱡᱤᱱᱤᱥ ᱵᱚᱱ ᱠᱤᱨᱤᱧ ᱠᱮᱫᱟ ᱥᱟᱯᱳᱡ, ᱟᱫᱚ ᱱᱤᱛᱚᱜ ᱫᱚ ᱱᱚᱣᱟ ᱨᱮᱭᱟᱜ ᱫᱟᱢ ᱛᱷᱚᱲᱟ ᱵᱚᱱ ᱟᱸᱡᱚᱢ ᱠᱟᱜ ᱞᱮᱜᱮ, ᱛᱤᱱᱟᱹᱜ ᱛᱤᱱᱟᱹᱜ ᱜᱟᱱ ᱫᱟᱢᱚᱜ ᱠᱟᱱᱟ᱾ ᱱᱚᱣᱟ ᱛᱤᱱᱟᱹᱜ ᱜᱟᱱ ᱫᱟᱢᱚᱜ ᱠᱟᱱᱟ, ᱱᱚᱣᱟ ᱨᱮᱭᱟᱜ ᱫᱟᱢ ᱛᱷᱚᱲᱟ ᱜᱟᱱᱤᱧ ᱞᱟᱹᱭ ᱛᱟᱵᱚᱱᱟ ᱟᱭᱰᱤᱭᱟ ᱦᱟᱛᱟᱣ ᱞᱟᱹᱜᱤᱫ᱾ ᱯᱟᱹᱦᱤᱞ ᱨᱮᱵᱚᱱ ᱧᱮᱞᱟ ᱠᱚᱢᱯᱤᱭᱩᱴᱟᱨ ᱥᱮ ᱞᱮᱯᱴᱚᱯ, ᱚᱱᱟ ᱨᱮᱭᱟᱜ ᱫᱟᱢ ᱦᱩᱭᱩᱜ ᱠᱟᱱᱟ i3 7 generation ᱥᱮ 8 ᱡᱮᱱᱟᱨᱮᱥᱚᱱ ᱨᱮᱭᱟᱜ ᱵᱚᱱ ᱦᱟᱛᱟᱣ ᱠᱷᱟᱡ 30 ᱠᱷᱚᱱ 35 ᱦᱟᱡᱟᱨ ᱜᱟᱱ ᱫᱟᱢᱚᱜ ᱠᱟᱱᱟ᱾ ᱞᱮᱯᱴᱚᱯ ᱨᱮᱭᱟᱜ ᱫᱟᱢ ᱯᱟᱨᱚᱢ ᱮᱱᱟ᱾ ᱫᱚᱥᱟᱨ ᱚᱰᱤᱭᱳ ᱤᱱᱴᱟᱨᱯᱷᱮᱥ ᱢᱤᱱᱤᱢᱟᱢ 5000 ᱠᱷᱚᱱ ᱮᱦᱚᱵ ᱠᱟᱛᱮᱫ, 5000 ᱠᱷᱚᱱ ᱮᱦᱚᱵ ᱠᱟᱛᱮᱫ ᱦᱟᱱᱛᱮ 40,000, 55,000 ᱨᱮᱭᱟᱜ ᱢᱮᱱᱟᱜᱼᱟ᱾ ᱢᱮᱱᱠᱷᱟᱱ ᱤᱧ ᱱᱮᱦᱚᱨᱚᱜᱼᱟ ᱟᱵᱚ 8-9 ᱦᱟᱡᱟᱨ ᱨᱮᱭᱟᱜ ᱵᱚᱱ ᱠᱤᱨᱤᱧ ᱞᱮᱠᱷᱟᱱ ᱟᱹᱰᱤ ᱵᱟᱛᱨᱟᱣ ᱦᱩᱭᱩᱜᱼᱟ᱾ ᱯᱷᱳᱠᱟᱥᱨᱟᱭᱤᱴ ᱠᱷᱚᱱ ᱧᱟᱢᱚᱜ ᱠᱟᱱᱟ, ᱵᱮᱦᱮᱱᱡᱟᱨ ᱠᱷᱚᱱ ᱦᱚᱸ ᱧᱟᱢᱚᱜ ᱠᱟᱱᱟ, ᱮᱢ ᱚᱰᱤᱭᱳ ᱴᱨᱮᱠ ᱥᱞᱳ ᱱᱚᱣᱟ ᱦᱚᱸ ᱧᱟᱢᱚᱜ ᱠᱟᱱᱟ᱾ ᱱᱚᱣᱟ ᱠᱚ ᱟᱹᱰᱤ ᱩᱛᱟᱹᱨ ᱚᱰᱤᱭᱳ ᱤᱱᱴᱟᱨᱯᱷᱮᱥ ᱨᱮᱭᱟᱜ ᱡᱟᱹᱛ ᱢᱮᱱᱟᱜᱼᱟ, ᱡᱟᱦᱟᱸᱴᱟᱜ ᱢᱤᱫᱴᱮᱱ ᱵᱚᱱ ᱠᱤᱨᱤᱧ ᱞᱮᱠᱷᱟᱱ ᱟᱵᱚᱣᱟᱜ ᱠᱟᱹᱢᱤ ᱫᱚ ᱯᱟᱨᱚᱢᱚᱜᱼᱟ᱾ ᱚᱰᱤᱭᱳ ᱤᱱᱴᱟᱨᱯᱷᱮᱥ ᱨᱮᱭᱟᱜ ᱫᱟᱢ 8000 ᱜᱟᱱ ᱯᱟᱲᱟᱜᱼᱟ᱾ ᱥᱟᱶᱛᱮ ᱠᱚᱱᱰᱮᱱᱥᱟᱨ ᱢᱟᱭᱠᱨᱳᱯᱷᱳᱱ, ᱚᱱᱟ ᱨᱮᱭᱟᱜ ᱫᱟᱢ 1200 ᱠᱷᱚᱱ ᱮᱦᱚᱵ ᱠᱟᱛᱮᱫ ᱦᱟᱱᱛᱮ 15-20 ᱦᱟᱡᱟᱨ ᱫᱷᱟᱹᱵᱤᱡ ᱨᱮᱭᱟᱜ ᱢᱮᱱᱟᱜᱼᱟ᱾ ᱟᱫᱚᱧ ᱱᱮᱦᱚᱨᱚᱜᱼᱟ, ᱟᱵᱚᱣᱟᱜ ᱦᱳᱢ ᱥᱴᱩᱰᱤᱭᱳ ᱠᱟᱱᱛᱮ ᱠᱚᱢ ᱠᱷᱚᱨᱪᱟ ᱛᱮ ᱯᱟᱨᱚᱢᱚᱜ ᱨᱮᱭᱟᱜ ᱵᱚᱱ ᱦᱩᱫᱤᱥᱮᱫ ᱠᱟᱱᱛᱮ ᱟᱵᱚ ᱜᱟ 4000, 5000 ᱜᱟᱱ ᱵᱷᱤᱛᱤᱨ ᱨᱮᱭᱟᱜ ᱵᱚᱱ ᱦᱟᱛᱟᱣ ᱞᱮᱠᱷᱟᱱ ᱟᱹᱰᱤ ᱵᱟᱛᱨᱟᱣ ᱦᱩᱭᱩᱜᱼᱟ ᱟᱵᱚ ᱦᱳᱢ ᱥᱴᱩᱰᱤᱭᱳ ᱞᱟᱹᱜᱤᱫ᱾ ᱫᱤᱥᱟᱹ ᱠᱟᱜᱼᱟ ᱵᱚᱱ, ᱢᱟᱭᱠᱨᱳᱯᱷᱳᱱ ᱨᱮᱭᱟᱜ ᱫᱟᱢ 5000᱾ ᱤᱱᱟᱹ ᱥᱟᱶᱛᱮ ᱦᱮᱡ ᱮᱱᱟ ᱢᱟᱭᱠᱨᱳᱯᱷᱳᱱ ᱨᱮᱭᱟᱜ ᱥᱴᱮᱱᱰ, ᱚᱱᱟ ᱨᱮᱭᱟᱜ ᱫᱟᱢ 300-400 ᱠᱷᱚᱱ ᱮᱦᱚᱵ ᱠᱟᱛᱮ 1000 ᱴᱟᱠᱟ ᱫᱷᱟᱹᱵᱤᱡ ᱢᱮᱱᱟᱜᱼᱟ᱾ ᱟᱨ ᱚᱱᱟ ᱠᱷᱚᱱ ᱰᱷᱮᱨ ᱨᱮᱭᱟᱜ ᱦᱚᱸ ᱢᱮᱱᱟᱜᱼᱟ᱾ ᱟᱫᱚ ᱤᱧ ᱫᱩᱧ ᱠᱤᱨᱤᱧ ᱠᱟᱜ ᱱᱚᱣᱟ ᱫᱚ ᱯᱟᱥᱮᱡ 400 ᱜᱟᱱ ᱨᱮᱭᱟᱜ ᱠᱟᱱᱟ᱾ ᱟᱫᱚ ᱱᱮᱦᱚᱨᱚᱜ ᱟᱹᱧ ᱱᱤᱝᱠᱟᱱᱟᱜ ᱜᱮ ᱠᱤᱨᱤᱧ ᱛᱟᱵᱚᱱ ᱯᱮ, ᱮᱱᱛᱮᱫ ᱦᱳᱢ ᱥᱴᱩᱰᱤᱭᱳ ᱠᱟᱱᱟ ᱛᱚ, ᱥᱟᱫᱷᱟᱨᱚᱱ ᱢᱟᱭᱠᱨᱳᱯᱷᱳᱱ ᱥᱴᱮᱱᱰ ᱞᱮᱠᱷᱟᱱ ᱜᱮ ᱦᱩᱭᱱᱟ᱾ ᱛᱟᱭᱚᱢ ᱫᱟᱨᱟᱢ ᱟᱨᱦᱚᱸ ᱵᱚᱱ ᱠᱤᱨᱤᱧ ᱤᱫᱤ ᱫᱟᱲᱮᱭᱟᱜᱼᱟ, ᱢᱮᱱᱠᱷᱟᱱ ᱱᱤᱛᱚᱜ ᱠᱟᱹᱢᱤ ᱮᱦᱚᱵ ᱞᱟᱹᱜᱤᱫ ᱱᱤᱭᱟᱹ ᱛᱮᱜᱮ ᱦᱩᱭᱩᱜᱼᱟ᱾ ᱥᱟᱶᱛᱮ ᱦᱮᱰᱯᱷᱳᱱ, ᱦᱮᱰᱯᱷᱳᱱ ᱨᱮᱭᱟᱜ ᱫᱟᱢ ᱚᱱᱮᱧ ᱞᱟᱹᱭ ᱠᱮᱫ ᱞᱮᱠᱟ 1500-1300 ᱛᱮᱜᱮ ᱧᱟᱢᱚᱜ ᱠᱟᱱᱟ, ᱟᱨ ᱦᱟᱱᱛᱮ 3-4 ᱦᱟᱡᱟᱨ ᱨᱮᱭᱟᱜ ᱦᱚᱸ ᱢᱮᱱᱟᱜᱼᱟ᱾ ᱤᱧ ᱱᱮᱦᱚᱨ ᱟᱵᱚᱱᱟ 1500 ᱜᱟᱱ ᱨᱮᱭᱟᱜ ᱵᱚᱱ ᱠᱤᱨᱤᱧ ᱞᱮᱠᱷᱟᱡ ᱟᱵᱚᱣᱟᱜ ᱠᱟᱹᱢᱤ ᱫᱚ ᱯᱟᱨᱚᱢᱚᱜᱼᱟ᱾ ᱥᱟᱶᱛᱮ ᱯᱚᱯ ᱯᱷᱤᱞᱴᱟᱨ, ᱯᱚᱯ ᱯᱷᱤᱞᱴᱟᱨ ᱨᱮᱭᱟᱜ ᱫᱟᱢ ᱯᱟᱲᱟᱜᱼᱟ 300 ᱜᱟᱱ, ᱚᱱᱟ ᱦᱚᱸ ᱰᱷᱮᱨ ᱫᱟᱢ ᱨᱮᱭᱟᱜ ᱦᱚᱸ ᱢᱮᱱᱟᱜᱼᱟ, ᱢᱮᱱᱠᱷᱟᱱ ᱤᱧ ᱱᱮᱦᱚᱨᱚᱜᱼᱟ ᱤᱱᱟᱹ 300 ᱜᱟᱱ ᱨᱮᱭᱟᱜ ᱵᱚᱱ ᱠᱤᱨᱤᱧ ᱞᱮᱠᱷᱟᱡ ᱜᱮ ᱠᱟᱹᱢᱤ ᱫᱚ ᱦᱩᱭᱩᱜᱼᱟ᱾ ᱟᱫᱚ ᱱᱮᱦᱚᱨᱚᱜ ᱟᱹᱧ 300 ᱜᱟᱱ ᱨᱮᱭᱟᱜ ᱜᱮ ᱠᱤᱨᱤᱧ ᱛᱟᱵᱚᱱ ᱯᱮ, ᱟᱹᱰᱤ ᱵᱟᱛᱨᱟᱣ ᱟᱯᱮᱭᱟᱜ ᱠᱟᱹᱢᱤ ᱫᱚ ᱯᱟᱨᱚᱢᱚᱜ ᱛᱟᱯᱮᱭᱟ᱾ ᱥᱟᱶᱛᱮ ᱢᱚᱱᱤᱴᱚᱨ, ᱚᱠᱟᱴᱟᱜ ᱫᱚ ᱥᱴᱩᱰᱤᱭᱳ ᱨᱮᱭᱟᱜ ᱢᱚᱱᱤᱴᱚᱨ ᱵᱚᱱ ᱧᱮᱞ ᱠᱮᱫ, ᱱᱚᱣᱟ ᱥᱴᱩᱰᱤᱭᱳ ᱨᱮ, ᱥᱠᱨᱤᱱ ᱨᱮᱵᱚᱱ ᱧᱮᱞᱮᱫ ᱠᱟᱱ, ᱱᱚᱣᱟ ᱢᱚᱱᱤᱴᱚᱨ ᱨᱮᱭᱟᱜ ᱫᱟᱢ ᱟᱹᱰᱤ ᱠᱟᱲᱟ ᱜᱮᱭᱟ᱾ ᱱᱚᱣᱟ ᱨᱮᱭᱟᱜ ᱫᱟᱢ ᱠᱚᱢ ᱯᱚᱠᱠᱷᱮ, ᱱᱚᱣᱟ ᱨᱮᱭᱟᱜ ᱫᱟᱢ ᱯᱟᱲᱟᱜ ᱠᱟᱱᱟ ᱯᱟᱥᱮᱡ 10,000 ᱜᱟᱱ ᱯᱟᱲᱟᱜᱼᱟ᱾ 10,000 ᱠᱷᱚᱱ ᱦᱟᱱᱛᱮ ᱛᱤᱱᱟᱹᱜ ᱫᱟᱢ ᱨᱮᱭᱟᱜ ᱮᱢ ᱠᱤᱨᱤᱧ ᱫᱟᱲᱮᱭᱟᱜ ᱠᱟᱱᱟᱢ ᱧᱟᱢᱟ, ᱟᱢᱟᱜ ᱯᱚᱭᱥᱟ ᱜᱮ ᱚᱱᱟ ᱫᱚᱭ ᱞᱟᱹᱭ ᱟᱢᱟ ᱛᱤᱱᱟᱹᱜ ᱫᱟᱢ ᱨᱮᱭᱟᱜ ᱤᱧ ᱠᱤᱨᱤᱧᱟ᱾ ᱟᱹᱰᱤ ᱫᱟᱢ ᱫᱟᱢ ᱨᱮᱭᱟᱜ ᱢᱮᱱᱟᱜᱼᱟ ᱱᱚᱣᱟ ᱢᱚᱱᱤᱴᱚᱨ᱾ ᱟᱫᱚ ᱛᱟᱦᱮᱱ ᱠᱷᱟᱱ ᱟᱹᱰᱤ ᱵᱟᱛᱨᱟᱣ ᱜᱮᱭᱟ, ᱱᱚᱣᱟ ᱨᱮᱭᱟᱜ ᱥᱟᱣᱩᱱᱰ ᱠᱳᱣᱟᱞᱤᱴᱤ ᱠᱚ ᱟᱹᱰᱤ ᱛᱮᱫ ᱟᱹᱰᱤ ᱛᱟᱜᱽᱲᱟ ᱜᱮᱭᱟ᱾ ᱟᱫᱚ ᱡᱟᱦᱟᱸ ᱛᱤᱥ ᱯᱮ ᱠᱤᱨᱤᱧ ᱠᱷᱟᱱ ᱦᱟᱛᱟᱣ ᱛᱟᱵᱚᱱ ᱯᱮ, ᱮᱢ ᱚᱰᱤᱭᱳ ᱠᱷᱚᱱ ᱦᱚᱸ ᱢᱮᱱᱟᱜᱼᱟ ᱠᱚᱢ ᱥᱚᱢ ᱫᱟᱢ ᱨᱮᱭᱟᱜ᱾ ᱚᱱᱟ ᱯᱟᱨᱚᱢ ᱱᱟ, ᱫᱤᱥᱟᱹ ᱠᱟᱛᱟ ᱵᱚᱱ ᱯᱮ ᱢᱚᱱᱤᱴᱚᱨ ᱨᱮᱭᱟᱜ ᱫᱟᱢ 10,000᱾ ᱥᱟᱶᱛᱮ ᱢᱩᱪᱟᱹᱫ ᱨᱮ ᱢᱮᱱᱟᱜᱼᱟ ᱢᱤᱰᱤ ᱠᱤᱵᱳᱨᱰ᱾ ᱠᱚᱢ ᱯᱚᱠᱠᱷᱮ ᱱᱚᱣᱟ ᱨᱮᱭᱟᱜ ᱫᱟᱢ ᱠᱚᱢ ᱩᱛᱟᱹᱨ, ᱮᱠᱫᱚᱢ ᱞᱳ ᱵᱟᱡᱮᱴ ᱨᱮᱭᱟᱜ ᱵᱚᱱ ᱠᱤᱨᱤᱧ ᱠᱷᱟᱱ 5,000, ᱟᱨ ᱚᱱᱟ ᱠᱷᱚᱱ ᱰᱷᱮᱨ ᱨᱮᱭᱟᱜ ᱵᱚᱱ ᱠᱤᱨᱤᱧ ᱠᱷᱟᱱ ᱦᱟᱱᱛᱮ 30,000, 40,000 ᱨᱮᱭᱟᱜ ᱦᱚᱸ ᱢᱮᱱᱟᱜᱼᱟ᱾ ᱟᱫᱚ ᱟᱵᱚ ᱢᱟ ᱥᱟᱫᱷᱟᱨᱚᱱ ᱦᱳᱢ ᱥᱴᱩᱰᱤᱭᱳ ᱨᱮᱭᱟᱜ ᱠᱟᱱ ᱛᱟᱵᱚᱱᱟ ᱛᱚ, ᱚᱱᱟᱛᱤᱧ ᱱᱮᱦᱚᱨᱚᱜᱼᱟ ᱤᱱᱟᱹ 5,000 ᱨᱮᱭᱟᱜ ᱵᱚᱱ ᱠᱤᱨᱤᱧ ᱞᱮᱠᱷᱟᱡ ᱜᱮ ᱟᱵᱚᱣᱟᱜ ᱚᱲᱟᱜ ᱨᱮᱭᱟᱜ ᱠᱟᱹᱢᱤ ᱫᱚ ᱯᱟᱨᱚᱢᱚᱜᱼᱟ᱾ ᱟᱨ ᱡᱩᱫᱤ ᱵᱟᱹᱱᱩᱜ ᱠᱷᱟᱱ ᱢᱟ ᱠᱟᱛᱷᱟ ᱵᱟᱹᱱᱩᱜᱼᱟ, ᱚᱲᱟᱜ ᱨᱮ ᱠᱚᱢᱯᱤᱭᱩᱴᱟᱨ ᱨᱮᱭᱟᱜ, ᱞᱮᱯᱴᱚᱯ ᱨᱮᱭᱟᱜ ᱚᱠᱟᱴᱟᱜ ᱠᱤᱵᱳᱨᱰ ᱢᱮᱱᱟᱜ, ᱤᱱᱟᱹ ᱛᱮᱜᱮ ᱠᱟᱹᱢᱤ ᱢᱟ ᱯᱟᱨᱚᱢᱚᱜ ᱠᱟᱱᱟ᱾ ᱛᱚᱵᱮ ᱢᱩᱪᱟᱹᱫ ᱨᱮ ᱧᱮᱞ ᱠᱮᱫᱟ ᱵᱚᱱ ᱡᱚᱛᱚ ᱡᱤᱱᱤᱥ ᱨᱮᱭᱟᱜ ᱫᱟᱢ ᱠᱚ, ᱟᱸᱡᱚᱢ ᱠᱮᱫᱟ ᱵᱚᱱ ᱡᱚᱛᱚ ᱡᱤᱱᱤᱥ ᱨᱮᱭᱟᱜ ᱪᱮᱫ ᱞᱮᱠᱟ ᱫᱟᱢ ᱠᱟᱱᱟ᱾ ᱮᱢᱟᱡᱚᱱ ᱨᱮᱵᱚᱱ ᱧᱮᱞ ᱞᱮᱠᱷᱟᱱ ᱱᱚᱣᱟ ᱨᱮᱭᱟᱜ ᱫᱟᱢ ᱮᱵᱮᱞᱮᱵᱮᱞ ᱱᱤᱛᱚᱜ ᱵᱚᱱ ᱥᱟᱨᱪ ᱞᱮᱠᱷᱟᱱ ᱵᱚᱱ ᱧᱮᱞ ᱫᱟᱲᱮᱭᱟᱜᱼᱟ᱾ ᱛᱚᱵᱮ ᱵᱤᱥᱮᱥ ᱠᱟᱭᱛᱮ ᱦᱳᱢ ᱥᱴᱩᱰᱤᱭᱳ ᱛᱮᱭᱟᱨ ᱞᱟᱹᱜᱤᱫ ᱱᱮᱜᱼᱮ ᱱᱤᱭᱟᱹ ᱠᱚ ᱡᱤᱱᱤᱥ ᱫᱚ ᱟᱵᱚ ᱡᱟᱹᱨᱩᱲ ᱵᱚᱱᱟ᱾ ᱟᱫᱚ ᱡᱟᱦᱟᱸᱭ ᱡᱩᱫᱤ ᱯᱮ ᱦᱩᱫᱤᱥᱮᱫ ᱠᱟᱱ ᱠᱷᱟᱡ, ᱱᱚᱣᱟ ᱠᱚ ᱡᱤᱱᱤᱥ ᱯᱮ ᱠᱤᱨᱤᱧ ᱫᱟᱲᱮᱭᱟᱛᱟᱵᱚᱱᱟ᱾ ᱟᱨ ᱱᱚᱣᱟ ᱨᱮᱭᱟᱜ ᱞᱤᱝᱠ, ᱱᱚᱣᱟ ᱡᱚᱛᱚ ᱡᱤᱱᱤᱥ ᱨᱮᱭᱟᱜ ᱞᱤᱝᱠ ᱤᱧᱟᱹᱜ ᱰᱤᱥᱠᱨᱤᱯᱥᱚᱱ ᱨᱮᱧ ᱫᱚᱦᱚ ᱟᱠᱟᱫᱟ, ᱚᱸᱰᱮ ᱠᱷᱚᱱ ᱠᱞᱤᱠ ᱠᱟᱛᱮ ᱦᱚᱸᱯᱮ ᱠᱤᱨᱤᱧ ᱫᱟᱲᱮᱭᱟᱜᱼᱟ ᱟᱯᱮᱭᱟᱜ ᱥᱩᱵᱤᱫᱷᱟ ᱞᱟᱹᱜᱤᱫ᱾ ᱟᱨ ᱡᱩᱫᱤ ᱵᱟᱡᱟᱨ ᱠᱷᱚᱱ ᱯᱮ ᱠᱤᱨᱤᱧ ᱟᱹᱜᱩᱭᱟ, ᱛᱚᱵᱮ ᱠᱷᱟᱱ ᱢᱟ ᱟᱹᱰᱤ ᱨᱟᱹᱜᱟᱹ ᱫᱚᱲᱟ ᱫᱚᱲᱤ ᱦᱩᱭᱩᱜᱼᱟ ᱱᱚᱣᱟ ᱞᱚᱠᱰᱟᱣᱩᱱ ᱨᱮ᱾ ᱟᱨᱦᱚᱸ ᱡᱩᱫᱤ ᱚᱱᱠᱟ ᱞᱮᱠᱟ ᱪᱮᱫ ᱪᱮᱫ ᱠᱚᱪᱚ ᱠᱚ ᱧᱟᱢ ᱞᱮᱛᱟᱢ ᱠᱷᱟᱡ ᱢᱟ ᱚᱠᱟ ᱥᱮᱫ ᱠᱚ ᱥᱟᱢᱵᱟᱣ ᱠᱟᱢᱟ ᱱᱟᱦᱟᱜ ᱴᱷᱤᱠᱟᱹᱱ ᱵᱟᱹᱱᱩᱜᱼᱟ᱾ ᱟᱫᱚ ᱚᱱᱟᱛᱮ ᱱᱮᱦᱚᱨᱚᱜ ᱟᱹᱧ, ᱚᱱᱞᱟᱭᱤᱱ ᱛᱮᱜᱮ ᱠᱤᱨᱤᱧ ᱛᱟᱵᱚᱱ ᱯᱮ ᱟᱨ ᱟᱯᱮᱭᱟᱜ ᱦᱳᱢ ᱥᱴᱩᱰᱤᱭᱳ ᱮᱦᱚᱵ ᱛᱟᱵᱚᱱ ᱯᱮ᱾ ᱟᱨ ᱟᱯᱮ ᱚᱲᱟᱜ ᱨᱮᱯᱮ ᱥᱮᱨᱮᱧ ᱯᱮ ᱚᱞᱮᱫ ᱠᱟᱱ, ᱱᱚᱣᱟ ᱢᱚᱡᱽ ᱛᱮ ᱨᱮᱠᱚᱨᱰ ᱛᱟᱵᱚᱱ ᱯᱮ ᱚᱲᱟᱜ ᱨᱮᱜᱮ ᱟᱨ ᱟᱲᱟᱜ ᱜᱚᱫ ᱠᱟᱛᱟ ᱵᱚᱱ ᱯᱮ ᱤᱭᱩᱴᱩᱵᱽ ᱨᱮ, ᱟᱸᱡᱚᱢ ᱵᱚᱱ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱱᱮᱜᱼᱮ ᱱᱤᱭᱟᱹ ᱠᱚᱧ ᱞᱟᱹᱭ ᱠᱮᱫ ᱛᱟᱵᱚᱱᱟ᱾ ᱟᱥᱚᱜ ᱟᱹᱧ ᱯᱟᱥᱮᱡ ᱯᱮ ᱠᱩᱥᱤᱭᱟᱫᱟ ᱟᱨ ᱟᱯᱮ ᱞᱟᱹᱜᱤᱫ ᱜᱚᱲᱚ ᱦᱩᱭᱮᱱᱟ ᱱᱚᱣᱟ ᱠᱚ ᱡᱤᱱᱤᱥ ᱵᱟᱰᱟᱭ ᱨᱮ, ᱪᱮᱫ ᱨᱮ᱾ ᱟᱫᱚ ᱡᱩᱫᱤ ᱯᱮ ᱠᱩᱥᱤᱭᱟᱫ ᱠᱷᱟᱡ ᱞᱟᱭᱤᱠ ᱯᱮ, ᱟᱨ ᱡᱩᱫᱤ ᱵᱟᱯᱮ ᱠᱩᱥᱤᱭᱟᱜ ᱠᱷᱟᱡ ᱰᱤᱥᱞᱟᱭᱤᱠ ᱢᱤᱫ ᱫᱚᱢ ᱰᱷᱟᱠᱟᱣᱟᱜ ᱯᱮ, ᱚᱛᱟᱣᱟᱜ ᱯᱮ, ᱰᱤᱥᱞᱟᱭᱤᱠ ᱜᱚᱫ ᱠᱟᱹᱛᱤᱧ ᱯᱮ, ᱡᱟᱦᱟᱱ ᱠᱟᱛᱷᱟ ᱵᱟᱹᱱᱩᱜᱼᱟ᱾ ᱟᱨ ᱡᱩᱫᱤ ᱯᱮ ᱠᱩᱥᱤᱭᱟᱫ ᱠᱷᱟᱡ ᱟᱯᱮᱨᱮᱱ ᱵᱚᱭᱦᱟ ᱴᱷᱮᱡ, ᱟᱯᱮᱨᱮᱱ ᱜᱟᱛᱮ ᱴᱷᱮᱡ, ᱟᱯᱮᱨᱮᱱ ᱜᱟᱨᱞᱯᱷᱨᱮᱱᱰ ᱴᱷᱮᱡ ᱟᱨᱮ ᱠᱩᱞ ᱜᱚᱫ ᱠᱟᱛᱟ ᱵᱚᱱ ᱯᱮ᱾ ᱟᱨ ᱪᱮᱱᱮᱞ ᱫᱚ ᱥᱟᱵᱥᱠᱨᱟᱭᱤᱵ ᱯᱮ, ᱱᱚᱝᱠᱟᱱᱟᱜ ᱵᱷᱟᱜᱮ ᱵᱷᱟᱜᱮ ᱵᱷᱤᱰᱤᱭᱳ ᱟᱨᱦᱚᱸ ᱢᱩᱪᱟᱹᱫ ᱫᱤᱱ ᱨᱤᱧ ᱟᱹᱜᱩᱭᱮᱫᱟ᱾ ᱚᱱᱟᱛᱮ ᱪᱮᱱᱮᱞ ᱥᱟᱵᱥᱠᱨᱟᱭᱤᱵ ᱠᱟᱛᱮ ᱜᱷᱟᱱᱴᱤ ᱡᱚᱴᱮᱫ ᱠᱟᱛᱮ ᱫᱚᱦᱚ ᱠᱟᱜ ᱯᱮ, ᱡᱮᱢᱚᱱ ᱛᱟᱭᱚᱢ ᱫᱟᱨᱟᱢ ᱟᱨᱦᱚᱸ ᱵᱷᱤᱰᱤᱭᱳ ᱯᱮ ᱧᱟᱢ᱾ ᱢᱩᱪᱟᱹᱫ ᱨᱮ ᱢᱟ ᱡᱚᱛᱚ ᱠᱚ ᱡᱚᱦᱟᱨ᱾